ᱟᱵᱚ ᱠᱚ ᱛᱤᱱᱨᱮ ᱠᱟᱥᱢᱤᱨ ᱩᱯᱚᱛᱛᱟᱠᱟ ᱨᱮᱵᱚᱱ ᱛᱟᱦᱮᱸ ᱞᱮᱱᱟ, ᱩᱱ ᱨᱮᱜᱮ ᱟᱵᱚ ᱠᱚ ᱢᱟᱹᱫᱽ ᱨᱮ, ᱥᱟᱱᱛᱟᱲ ᱠᱚ ᱢᱟᱹᱫᱽ ᱨᱮ ᱵᱤᱫᱩ ᱪᱟᱸᱫᱟᱱ ᱫᱚᱠᱤᱱ ᱚᱯᱮᱞ ᱞᱮᱱᱟ᱾ ᱩᱱ ᱡᱚᱦᱚᱜ ᱜᱮ ᱚᱸᱰᱮ ᱪᱟᱹᱭᱜᱟᱲ, ᱪᱟᱢᱯᱟᱜᱟᱲ ᱟᱨ ᱵᱟᱫᱚᱞᱤ ᱜᱟᱲ ᱠᱚ ᱛᱟᱦᱮᱸ ᱞᱮᱱᱟ᱾ ᱩᱱ ᱚᱠᱛᱚ ᱨᱮᱜᱮ ᱚᱱᱟ ᱥᱩᱨ ᱛᱮ ᱡᱟᱦᱟᱸ ᱠᱚ ᱢᱮᱱᱮᱜᱼᱟ ᱥᱟᱝ ᱜᱟᱰᱟ ᱪᱮ ᱥᱤᱱᱫᱷᱩ ᱜᱟᱰᱟ, ᱡᱟᱦᱟᱸ ᱦᱮᱡ ᱟᱠᱟᱱᱟ ᱠᱚᱭᱲᱟᱥ ᱪᱮ ᱦᱤᱦᱤᱲᱤ ᱵᱩᱨᱩ ᱠᱷᱚᱱ ᱞᱤᱸᱡᱤ ᱟᱬᱜᱚ ᱠᱟᱛᱮ ᱯᱟᱠᱤᱥᱛᱟᱱ ᱥᱮᱫ ᱛᱮ ᱟᱨᱚᱵ ᱥᱟᱜᱚᱨ ᱨᱮ ᱧᱩᱨ ᱟᱠᱟᱱᱟ᱾ ᱚᱱᱟᱜᱮ ᱚᱱᱟ ᱡᱟᱦᱟᱸ ᱨᱮ ᱯᱟᱨᱚᱢ ᱟᱠᱟᱱᱟ ᱦᱮᱲᱮ ᱵᱩᱨᱩ ᱪᱮ ᱦᱮᱢᱟᱞ ᱵᱩᱨᱩ ᱟᱨ ᱨᱮᱭᱟᱲ ᱵᱩᱨᱩ, ᱚᱱᱟ ᱛᱟᱞᱟᱛᱮ ᱚᱱᱟ ᱫᱚ ᱞᱤᱸᱡᱤ ᱯᱟᱨᱚᱢ ᱠᱟᱛᱮ ᱟᱨᱚᱵ ᱥᱟᱜᱚᱨ ᱨᱮ ᱧᱩᱨ ᱟᱠᱟᱱᱟ᱾ ᱩᱱ ᱡᱚᱦᱚᱜ ᱜᱮ ᱟᱵᱚ ᱠᱚ ᱢᱟᱹᱫᱽ ᱨᱮᱫᱚ ᱵᱤᱫᱩ ᱪᱟᱸᱫᱟᱱ ᱫᱚᱠᱤᱱ ᱚᱯᱮᱞ ᱞᱮᱱᱟ᱾ ᱱᱚᱣᱟ ᱫᱚ ᱵᱤᱫᱩ ᱪᱟᱸᱫᱟᱱ ᱯᱚᱛᱚᱵ ᱠᱷᱚᱱ ᱜᱮ ᱛᱩᱢᱟᱹᱞ ᱟᱠᱟᱱᱟ᱾ ᱢᱟ ᱛᱚᱵᱮ ᱡᱚᱦᱟᱨ᱾